ᱫᱮᱞᱟ ᱵᱚᱱ ᱭᱤᱥᱩ ᱢᱟᱹᱥᱤᱭᱟᱜ ᱠᱟᱛᱷᱟ ᱵᱚᱱ ᱟᱸᱡᱚᱢᱟ᱾ ᱦᱳᱥᱮᱭᱟ ᱱᱟᱵᱤ ᱚᱫᱷᱭᱟᱭ 14 ᱯᱚᱫ ᱥᱚᱝᱠᱷᱭᱟ 5, ᱚᱫᱷᱭᱟᱭ 14 ᱟᱨ ᱯᱚᱫ ᱥᱚᱝᱠᱷᱭᱟ 5᱾ ᱤᱧ ᱫᱚ ᱤᱥᱨᱟᱭᱮᱞ ᱞᱟᱹᱜᱤᱫ ᱥᱤᱥᱤᱨ ᱫᱟᱜ ᱞᱮᱠᱟᱧ ᱦᱩᱭᱩᱜᱼᱟ᱾ ᱩᱱᱤ ᱫᱚ ᱥᱤᱠᱤᱭᱟᱹᱢ ᱵᱟᱦᱟ ᱞᱮᱠᱟᱭ ᱵᱟᱦᱟᱜᱼᱟ ᱟᱨ ᱞᱮᱵᱟᱱᱚᱱ ᱞᱮᱠᱟ ᱨᱮᱦᱮᱫ ᱮ ᱵᱤᱲᱦᱟᱹᱣ ᱛᱟᱭᱟ᱾ ᱟᱢᱮᱱ᱾ ᱯᱨᱚᱵᱷᱩ ᱡᱤᱥᱩ ᱢᱟᱹᱥᱤ ᱱᱚᱰᱮ ᱟᱹᱰᱤ ᱢᱚᱡᱽ ᱚᱞ ᱟᱠᱟᱱᱟ, ᱩᱱᱤᱭᱟᱜ ᱠᱟᱛᱷᱟ ᱟᱸᱡᱚᱢᱮᱫ ᱠᱟᱱᱟ ᱵᱚᱱ, "ᱤᱧ ᱫᱚ ᱥᱤᱥᱤᱨ ᱫᱟᱜ ᱞᱮᱠᱟᱧ ᱦᱩᱭᱩᱜᱼᱟ᱾" ᱡᱤᱥᱩ ᱢᱟᱹᱥᱤ ᱫᱚ ᱥᱤᱥᱤᱨ ᱫᱟᱜ ᱞᱮᱠᱟᱭ ᱦᱩᱭᱩᱜᱼᱟ ᱟᱨ ᱩᱱᱤ ᱫᱚ ᱥᱤᱠᱤᱭᱟᱹᱢ ᱵᱟᱦᱟ ᱞᱮᱠᱟᱭ ᱵᱟᱦᱟᱜᱼᱟ᱾ ᱟᱵᱚ ᱞᱟᱹᱜᱤᱫ ᱡᱤᱥᱩ ᱢᱟᱹᱥᱤ ᱫᱚ ᱥᱤᱥᱤᱨ ᱫᱟᱜ ᱞᱮᱠᱟᱭ ᱦᱩᱭᱩᱜ ᱠᱟᱱᱟ ᱟᱨ ᱟᱵᱚ ᱫᱚᱵᱚᱱ ᱧᱮᱞ ᱞᱮᱠᱷᱟᱡ ᱥᱤᱠᱤᱭᱟᱹᱢ ᱵᱟᱦᱟ ᱪᱮᱫ ᱞᱮᱠᱟ ᱵᱟᱦᱟᱜᱼᱟ, ᱚᱱᱠᱟ ᱵᱚᱱ ᱵᱟᱦᱟᱜᱼᱟ᱾ ᱟᱨ ᱟᱵᱚᱣᱟᱜ ᱨᱮᱦᱮᱫ ᱫᱚ ᱟᱹᱰᱤ ᱢᱟᱨᱟᱝ ᱛᱮ ᱨᱮᱦᱮᱫᱚᱜᱼᱟ, ᱟᱹᱰᱤ ᱢᱟᱨᱟᱝ ᱡᱟᱭᱜᱟ ᱛᱮ ᱵᱟᱹᱭᱥᱟᱹᱣᱜᱼᱟ᱾ ᱟᱨ ᱚᱱᱟᱛᱮ ᱛᱮᱦᱮᱧ ᱟᱵᱚ ᱫᱚ ᱥᱤᱠᱤᱭᱟᱹᱢ ᱵᱟᱦᱟ ᱞᱮᱠᱟ ᱢᱚᱡᱽ ᱵᱚᱱ ᱧᱮᱞᱚᱜᱼᱟ ᱟᱨ ᱵᱟᱵᱚ ᱢᱚᱥᱚᱫᱚᱜᱼᱟ᱾ ᱡᱤᱥᱩ ᱢᱟᱹᱥᱤ ᱮᱱᱛᱮ ᱚᱱᱟ ᱥᱤᱠᱤᱭᱟᱹᱢ ᱵᱟᱦᱟ ᱨᱮ ᱪᱮᱫ ᱞᱮᱠᱟ ᱥᱤᱥᱤᱨ ᱫᱟᱜ ᱮ ᱡᱟᱹᱲᱤᱭᱟᱜ ᱠᱟᱱᱟ ᱟᱨ ᱚᱱᱟ ᱥᱤᱥᱤᱨ ᱫᱟᱜ ᱡᱟᱹᱲᱤᱭᱟᱜ ᱠᱟᱱ ᱤᱭᱟᱹᱛᱮ ᱚᱱᱟ ᱫᱚ ᱟᱹᱰᱤ ᱡᱤᱭᱟᱹᱲ ᱜᱮ ᱛᱟᱦᱮᱱ ᱠᱟᱱᱟ᱾ ᱟᱫᱚ ᱚᱱᱟᱛᱮ ᱛᱤᱦᱤᱧ ᱦᱚᱸ ᱟᱵᱚ ᱡᱤᱥᱩ ᱢᱟᱹᱥᱤ ᱨᱮ ᱛᱤᱱᱟᱹᱜ ᱦᱚᱲ ᱵᱚᱱ ᱯᱟᱹᱛᱭᱟᱹᱜ ᱠᱟᱱ, ᱟᱵᱚ ᱥᱟᱱᱟᱢ ᱠᱚᱦᱚᱸ ᱟᱹᱰᱤ ᱡᱤᱭᱟᱹᱲ ᱜᱮᱵᱚᱱ ᱛᱟᱦᱮᱱᱟ ᱟᱨ ᱟᱹᱰᱤ ᱢᱚᱡᱽ ᱜᱮᱵᱚᱱ ᱛᱟᱦᱮᱱᱟ᱾ ᱟᱨ ᱟᱹᱰᱤ ᱢᱚᱡᱽ ᱜᱮ ᱡᱤᱥᱩ ᱢᱟᱹᱥᱤ ᱢᱤᱫᱴᱮᱱ ᱱᱟᱣᱟ ᱡᱤᱭᱚᱱᱮ ᱮᱢ ᱤᱫᱤᱣᱟᱵᱚᱱᱟ᱾ ᱚᱱᱟᱛᱮ ᱢᱮᱱᱫᱟ, "ᱤᱧ ᱫᱚ ᱤᱥᱨᱟᱭᱮᱞ ᱞᱟᱹᱜᱤᱫ ᱥᱤᱥᱤᱨ ᱫᱟᱜ ᱤᱧ ᱞᱮᱠᱟᱧ ᱦᱩᱭᱩᱜᱼᱟ᱾ ᱤᱥᱨᱟᱭᱮᱞ ᱠᱚ ᱞᱟᱹᱜᱤᱫ ᱥᱤᱥᱤᱨ ᱫᱟᱜ ᱞᱮᱠᱟᱧ ᱦᱩᱭᱩᱜᱼᱟ᱾" ᱟᱵᱚ ᱥᱟᱱᱟᱢ ᱠᱚ ᱞᱟᱹᱜᱤᱫ ᱥᱤᱥᱤᱨ ᱫᱟᱜ ᱞᱮᱠᱟ ᱯᱨᱚᱵᱷᱩ ᱡᱤᱥᱩ ᱢᱟᱹᱥᱤ ᱫᱚᱭ ᱦᱩᱭ ᱟᱠᱟᱱᱟ᱾ ᱪᱮᱫ ᱞᱮᱠᱟ ᱥᱤᱥᱤᱨ ᱫᱟᱜ ᱠᱚᱫᱚ ᱚᱱᱟ ᱥᱤᱠᱤᱭᱟᱹᱢ ᱵᱟᱦᱟ ᱠᱚᱨᱮ ᱥᱮ ᱢᱤᱫ ᱮᱴᱟᱜ ᱠᱚᱨᱮ ᱧᱩᱨᱩᱜᱼᱟ, ᱟᱨ ᱚᱱᱟ ᱥᱤᱥᱤᱨ ᱫᱟᱜ ᱛᱮ ᱚᱱᱟ ᱠᱚᱫᱚ ᱫᱤᱱ ᱢᱟᱱ ᱟᱹᱰᱤ ᱡᱤᱭᱟᱹᱲ ᱜᱮ ᱛᱟᱦᱮᱱᱟ, ᱵᱟᱝ ᱢᱚᱥᱚᱫᱚᱜᱼᱟ, ᱵᱟᱝ ᱛᱚᱞᱢᱚᱡᱚᱜᱼᱟ᱾ ᱟᱨ ᱚᱱᱠᱟ ᱜᱮ ᱟᱵᱚ ᱥᱟᱱᱟᱢ ᱠᱚᱦᱚᱸ ᱡᱤᱥᱩ ᱨᱮ ᱯᱟᱹᱛᱭᱟᱹᱜ ᱠᱟᱱ ᱠᱚ, ᱡᱤᱥᱩ ᱨᱮ ᱵᱷᱚᱨᱥᱟᱜ ᱠᱟᱱ ᱠᱚ, ᱵᱟᱵᱚ ᱛᱚᱞᱢᱚᱡᱚᱜᱼᱟ, ᱵᱟᱵᱚ ᱢᱚᱥᱚᱫᱚᱜᱼᱟ᱾ ᱟᱨ ᱟᱵᱚᱣᱟᱜ ᱨᱮᱦᱮᱫ ᱠᱚᱦᱚᱸ ᱟᱹᱰᱤ ᱚᱱᱟ ᱞᱮᱵᱱᱚᱱ ᱞᱮᱠᱟ ᱨᱮᱦᱮᱫ ᱮ ᱵᱤᱨᱟᱹᱣ ᱛᱟᱭᱟ᱾ ᱟᱹᱰᱤ ᱢᱟᱨᱟᱝ ᱡᱟᱭᱜᱟ ᱛᱮ ᱚᱱᱟ ᱨᱮᱦᱮᱫ ᱠᱚᱦᱚᱸ ᱯᱷᱟᱭᱞᱟᱜ ᱛᱟᱵᱚᱱᱟ᱾ ᱚᱱᱟᱛᱮ ᱫᱩᱞᱟᱹᱲᱤᱭᱟᱹ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱫᱮᱞᱟ ᱟᱢ ᱫᱚ ᱚᱱᱛᱚᱨ ᱵᱷᱤᱛᱨᱤ ᱠᱷᱚᱱ ᱯᱨᱚᱵᱷᱩ ᱡᱤᱥᱩ ᱢᱟᱹᱥᱤ ᱥᱟᱨᱦᱟᱣᱮᱢ᱾ ᱟᱢ ᱛᱟᱞᱟᱨᱮ ᱢᱩᱥᱠᱤᱞᱟᱜ ᱟᱨ ᱵᱟᱹᱲᱤᱡᱟᱜ ᱠᱚᱫᱚ ᱵᱟᱭ ᱦᱮᱡ ᱥᱮᱴᱮᱨ ᱦᱚᱪᱚᱜᱼᱟ᱾ ᱟᱢ ᱞᱟᱹᱜᱤᱫ ᱡᱤᱥᱩᱭᱮ ᱠᱨᱩᱥ ᱟᱠᱟᱱᱟ, ᱟᱢ ᱞᱟᱹᱜᱤᱫ ᱡᱤᱥᱩ ᱠᱨᱩᱥ ᱨᱮ ᱜᱚᱡ ᱞᱮᱱᱟ, ᱟᱢ ᱞᱟᱹᱜᱤᱫ ᱡᱤᱥᱩ ᱫᱚᱭ ᱡᱤᱣᱮᱫ ᱵᱮᱨᱮᱫ ᱜᱮᱭᱟ᱾ ᱚᱱᱟᱛᱮ ᱛᱮᱦᱮᱧ ᱡᱤᱥᱩ ᱢᱟᱹᱥᱤ ᱫᱚ ᱟᱢ ᱨᱮ ᱥᱤᱥᱤᱨ ᱫᱟᱜ ᱞᱮᱠᱟᱭ ᱦᱩᱭᱩᱜᱼᱟ᱾ ᱵᱟᱭ ᱛᱚᱞᱢᱚᱡ ᱦᱚᱪᱚ ᱟᱵᱚᱱᱟ ᱟᱨ ᱵᱟᱭ ᱢᱚᱥᱚᱫ ᱦᱚᱪᱚ ᱟᱵᱚᱱᱟ᱾ ᱛᱤᱨᱮ ᱡᱩᱜᱮ ᱦᱟᱹᱵᱤᱡ ᱢᱚᱡᱽ ᱜᱮ ᱫᱚᱦᱚ ᱵᱚᱱᱟ, ᱛᱤᱨᱮ ᱡᱩᱜᱮ ᱦᱟᱹᱵᱤᱡ ᱱᱟᱯᱟᱭ ᱜᱮ ᱫᱚᱦᱚ ᱵᱚᱱᱟ, ᱛᱤᱨᱮ ᱡᱩᱜᱮ ᱦᱟᱹᱵᱤᱡ ᱟᱹᱰᱤ ᱱᱟᱯᱟᱭᱮ ᱫᱚᱦᱚ ᱵᱚᱱᱟ᱾ ᱚᱱᱟᱛᱮ ᱟᱢ ᱫᱚ ᱡᱤᱥᱩ ᱴᱷᱮᱱ ᱠᱚᱭ ᱡᱚᱝ ᱢᱮ᱾ ᱫᱩᱞᱟᱹᱲᱤᱭᱟᱹ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱡᱟᱣᱜᱮ ᱤᱧ ᱫᱚ ᱠᱟᱹᱴᱤᱡ ᱠᱟᱹᱴᱤᱡ ᱱᱚᱣᱟ ᱵᱟᱭᱵᱮᱞ ᱠᱷᱚᱱ ᱢᱮᱥᱮᱡᱽ ᱤᱧ ᱮᱢᱟᱵᱚᱱ ᱠᱟᱱᱟ, ᱟᱨ ᱱᱚᱣᱟ ᱠᱚ ᱢᱮᱥᱮᱡᱽ ᱟᱯᱮ ᱟᱸᱡᱚᱢ ᱯᱮ, ᱟᱨᱦᱚᱸ ᱫᱩᱵᱟᱨᱟ ᱯᱟᱲᱦᱟᱣ ᱯᱮ ᱟᱯᱮ ᱠᱚᱣᱟᱜ ᱵᱟᱭᱵᱮᱞ ᱨᱮ, ᱟᱨ ᱚᱱᱠᱟ ᱞᱮᱠᱟᱛᱮ ᱤᱥᱚᱨ ᱟᱯᱮ ᱥᱟᱱᱟᱢ ᱠᱚᱭᱮ ᱵᱷᱚᱨ ᱟᱯᱮ ᱢᱟ᱾ ᱟᱨ ᱥᱟᱹᱨᱤᱜᱮ ᱡᱤᱥᱩ ᱢᱟᱹᱥᱤ ᱫᱚ ᱟᱵᱚ ᱨᱮᱱ ᱥᱤᱥᱤᱨ ᱫᱟᱜ ᱞᱮᱠᱟᱭ ᱦᱩᱭ ᱟᱠᱟᱱᱟ, ᱟᱨ ᱚᱱᱟᱛᱮ ᱟᱵᱚ ᱫᱚ ᱵᱟᱵᱚ ᱛᱚᱞᱢᱚᱡᱚᱜᱼᱟ ᱥᱮ ᱢᱩᱥᱠᱤᱞᱟᱜ ᱠᱚ ᱟᱵᱚ ᱪᱮᱛᱟᱱ ᱨᱮ ᱵᱟᱝ ᱦᱤᱡᱩᱜᱼᱟ᱾ ᱡᱤᱥᱩ ᱜᱮ ᱟᱵᱚᱭᱮ ᱦᱚᱨᱦᱚᱭᱮᱫ ᱵᱚᱱᱟ, ᱡᱤᱥᱩ ᱜᱮ ᱟᱵᱚᱭᱮ ᱛᱟᱹᱝᱠᱷᱤᱭᱮᱫ ᱵᱚᱱᱟ, ᱵᱟᱭ ᱟᱲᱟᱜ ᱜᱤᱰᱤ ᱠᱟᱵᱚᱱ ᱠᱟᱱᱟ, ᱵᱟᱭ ᱵᱟᱹᱜᱤᱭᱟᱵᱚᱱ ᱠᱟᱱᱟ᱾ ᱡᱚᱛᱚ ᱚᱠᱛᱮ ᱨᱮ, ᱡᱚᱛᱚ ᱥᱚᱢᱚᱭ ᱨᱮ ᱡᱤᱥᱩ ᱫᱚ ᱟᱵᱚᱭᱮ ᱜᱚᱲᱚ ᱟᱵᱚᱱ ᱠᱟᱱᱟ᱾ ᱮᱠᱮᱱ ᱟᱢ ᱵᱤᱥᱣᱟᱹᱥᱚᱜ ᱢᱮ ᱟᱨ ᱵᱷᱚᱨᱥᱟᱜ ᱢᱮ ᱟᱨ ᱠᱚᱭ ᱢᱮ᱾ ᱡᱤᱥᱩ ᱢᱟᱹᱥᱤ ᱫᱚ ᱛᱤᱨᱮ ᱡᱩᱜᱮ ᱦᱟᱹᱵᱤᱡ ᱟᱢᱮ ᱵᱩᱜᱤ ᱢᱮᱭᱟ ᱟᱨᱮ ᱢᱚᱡᱽ ᱢᱮᱭᱟ᱾ ᱩᱱᱤ ᱛᱮᱫ ᱜᱮ ᱟᱵᱚᱨᱮᱱ ᱵᱟᱵᱟᱧᱪᱟᱣᱤᱡ, ᱩᱱᱤ ᱛᱮᱫ ᱜᱮ ᱟᱵᱚᱨᱮᱱ ᱡᱤᱥᱩ ᱯᱤᱛᱟ, ᱟᱨ ᱩᱱᱤ ᱫᱚ ᱡᱚᱛᱚ ᱜᱷᱟᱹᱲᱤᱡ ᱨᱮ ᱜᱚᱲᱚ ᱫᱟᱲᱮᱭᱟᱵᱚᱱᱟ᱾ ᱚᱱᱟᱛᱮ ᱥᱟᱹᱨᱤᱜᱮ ᱛᱮᱦᱮᱧ ᱟᱵᱚᱣᱟᱜ ᱚᱱᱛᱚᱨ ᱢᱚᱱᱫᱤᱨ ᱨᱮ ᱡᱤᱥᱩ ᱢᱟᱹᱥᱤ ᱫᱚ ᱵᱚᱱ ᱦᱚᱦᱚᱣᱟᱭ ᱢᱟ, ᱟᱨ ᱩᱱᱤᱭᱮ ᱛᱟᱦᱮᱸ ᱞᱮᱱᱠᱷᱟᱱ ᱟᱵᱚ ᱫᱚ ᱛᱤᱥ ᱜᱮ ᱵᱟᱵᱚ ᱢᱚᱥᱚᱫᱚᱜᱼᱟ ᱥᱮ ᱵᱟᱵᱚ ᱛᱚᱞᱢᱚᱡᱚᱜᱼᱟ᱾ ᱦᱮᱸ, ᱮᱱᱛᱮᱫ ᱩᱱᱤ ᱫᱚ ᱟᱵᱚ ᱥᱟᱱᱟᱢ ᱠᱚᱨᱮᱱ ᱵᱟᱵᱟᱧᱪᱟᱣᱤᱡ ᱠᱟᱱᱟᱭ᱾ ᱟᱵᱚ ᱥᱟᱱᱟᱢ ᱠᱚᱨᱮᱱ ᱜᱚᱲᱚᱭᱤᱡ ᱠᱟᱱᱟᱭ᱾ ᱟᱵᱚᱣᱟᱜ ᱢᱚᱱᱮ ᱡᱤᱣᱤ ᱠᱚᱭ ᱨᱟᱲᱮᱡ ᱟᱵᱚᱱᱟ, ᱟᱵᱚᱣᱟᱜ ᱚᱱᱛᱚᱨ ᱟᱛᱢᱟ ᱠᱚᱭ ᱥᱟᱯᱷᱟᱭ ᱛᱟᱵᱚᱱᱟ, ᱟᱨ ᱛᱤᱥ ᱜᱮ ᱢᱩᱥᱠᱤᱞᱟᱜ ᱟᱵᱚ ᱛᱟᱞᱟᱨᱮ ᱵᱟᱭ ᱯᱟᱲᱟᱣ ᱦᱚᱪᱚᱜᱼᱟ᱾ ᱚᱱᱠᱟᱱᱤᱡ ᱤᱥᱚᱨ ᱠᱟᱱ ᱛᱟᱵᱚᱱᱟᱭ, ᱟᱨ ᱚᱱᱠᱟᱱᱤᱡ ᱤᱥᱚᱨ ᱴᱷᱮᱱ ᱢᱤᱫ ᱫᱮᱞᱟ ᱵᱚᱱ ᱠᱚᱭ ᱡᱚᱝᱟ ᱟᱨ ᱵᱚᱱ ᱵᱤᱱᱛᱤᱭᱟ, ᱩᱱᱤᱭᱟᱜ ᱠᱟᱛᱷᱟ ᱠᱚᱵᱚᱱ ᱟᱸᱡᱚᱢᱟ᱾ ᱱᱚᱜᱼᱚᱭ ᱛᱤᱦᱤᱧ ᱤᱧ ᱯᱟᱲᱦᱟᱣ ᱠᱮᱫ, ᱱᱚᱜᱼᱚᱭ ᱢᱮᱱᱮᱫ ᱠᱟᱱᱟ, ᱤᱧ ᱫᱚ ᱤᱥᱨᱟᱭᱮᱞ ᱠᱚ ᱞᱟᱹᱜᱤᱫ ᱥᱤᱥᱤᱨ ᱫᱟᱜ ᱞᱮᱠᱟᱧ ᱦᱩᱭᱩᱜᱼᱟ᱾ ᱥᱤᱥᱤᱨ ᱫᱟᱜ ᱞᱮᱠᱟ ᱯᱨᱚᱵᱷᱩ ᱫᱚᱭ ᱦᱩᱭᱩᱜᱼᱟ, ᱟᱨᱮ ᱢᱮᱱᱫᱟ, ᱩᱱᱠᱩ ᱫᱚ ᱥᱤᱠᱤᱭᱚᱢ ᱵᱟᱦᱟ ᱞᱮᱠᱟ ᱠᱚ ᱵᱟᱦᱟᱜᱼᱟ᱾ ᱪᱤᱦᱤᱧ ᱥᱤᱠᱤᱭᱟᱹᱢ ᱵᱟᱦᱟ ᱪᱮᱫ ᱞᱮᱠᱟ ᱟᱹᱰᱤ ᱢᱚᱡᱽ ᱵᱟᱦᱟ ᱠᱚᱜᱼᱟ ᱴᱟᱺᱰᱤ ᱜᱷᱩᱴᱩ ᱠᱚᱨᱮ, ᱴᱟᱺᱰᱤ ᱠᱚᱨᱮ, ᱚᱱᱠᱟ ᱜᱮ ᱟᱵᱚ ᱦᱚᱸ ᱟᱹᱰᱤ ᱢᱚᱡᱽ ᱵᱚᱱ ᱵᱟᱦᱟ ᱠᱚᱜᱼᱟ, ᱟᱹᱰᱤ ᱢᱚᱡᱽ ᱵᱚᱱ ᱢᱟᱞᱠᱟᱣᱼᱟ, ᱡᱷᱟᱞᱠᱟᱣᱼᱟ ᱡᱤᱥᱩ ᱧᱩᱛᱩᱢ ᱛᱮ᱾ ᱚᱱᱟᱛᱮ ᱫᱮᱞᱟ ᱱᱤᱭᱟᱹ ᱠᱟᱛᱷᱟ ᱞᱟᱹᱭ ᱠᱟᱛᱮ ᱤᱧ ᱢᱩᱪᱟᱹᱫ ᱮᱫ ᱠᱟᱱᱟ᱾ ᱟᱯᱮ ᱥᱟᱱᱟᱢ ᱠᱚ ᱤᱥᱚᱨ ᱵᱷᱚᱨ ᱟᱨᱮ ᱜᱚᱲᱚ ᱟᱯᱮ ᱢᱟ ᱡᱤᱥᱩ ᱢᱟᱹᱥᱤ ᱧᱩᱛᱩᱢ ᱛᱮ᱾ ᱟᱢᱮᱱ᱾